ᱥᱟᱶᱛᱟ ᱨᱮᱱ ᱡᱚᱛᱚ ᱢᱟᱱᱚᱛᱟᱱ ᱦᱟᱛᱟᱝᱟᱱ, ᱪᱤᱨᱜᱟᱹᱞᱟᱱ ᱮᱵᱷᱮᱱᱟᱱ, ᱜᱚ ᱵᱟᱵᱟ, ᱵᱚᱭᱦᱟ ᱢᱤᱥᱤ ᱟᱨ ᱜᱚᱢᱠᱮ ᱠᱚ, ᱟᱹᱞᱤᱧ ᱰᱚᱠᱴᱚᱨ ᱵᱟᱥᱚᱱᱛᱤ ᱦᱮᱢᱵᱨᱚᱢ ᱥᱮᱫ ᱠᱷᱚᱱ ᱞᱮᱥᱮᱲᱦᱮᱫ ᱡᱚᱦᱟᱨ, ᱰᱚᱵᱚᱜ ᱡᱚᱦᱟᱨ᱾ ᱯᱟᱹᱨᱥᱤ ᱟᱦᱞᱟ ᱨᱮᱱ ᱡᱚᱛᱚ ᱥᱟᱵᱥᱠᱨᱟᱭᱵᱟᱨ ᱟᱨ ᱥᱟᱯᱳᱨᱴᱟᱨ ᱠᱚ, ᱟᱯᱮ ᱡᱚᱛᱚ ᱠᱚᱦᱚᱸ ᱟᱹᱞᱤᱧ ᱰᱚᱠᱴᱚᱨ ᱵᱟᱥᱚᱱᱛᱤ ᱦᱮᱢᱵᱨᱚᱢ ᱥᱮᱫ ᱠᱷᱚᱱ ᱞᱮᱥᱮᱲᱦᱮᱫ ᱰᱚᱵᱚᱜ ᱡᱚᱦᱟᱨ᱾ ᱟᱥᱨᱟ ᱢᱮᱱᱟᱜᱼᱟ ᱟᱵᱚ ᱡᱚᱛᱚ ᱠᱚ, ᱟᱯᱮ ᱠᱚᱦᱚᱸ ᱯᱮ ᱱᱟᱯᱟᱭ ᱜᱮᱭᱟ᱾ ᱥᱟᱱᱟᱢ ᱠᱷᱚᱱ ᱞᱟᱦᱟ ᱟᱹᱰᱤ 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 ᱥᱟᱨᱦᱟᱣ ᱟᱯᱮᱭᱟᱜ ᱫᱩᱞᱟᱹᱲ ᱟᱨ ᱯᱟᱹᱛᱭᱟᱹᱣ ᱡᱚ ᱟᱞᱮ ᱯᱮ ᱪᱟᱞ ᱟᱠᱟᱫ ᱞᱮᱭᱟ᱾ 24 ᱡᱟᱱᱩᱣᱟᱨᱤ 2025 ᱠᱷᱚᱸᱪᱟ ᱵᱟᱯᱟᱭ ᱯᱮᱴᱮᱨᱣᱟᱨ ᱨᱮ ᱡᱚ ᱫᱩᱲᱩᱵ ᱫᱚᱦᱚ ᱞᱮᱱᱟ, ᱚᱱᱟᱨᱮ ᱵᱤᱥᱚᱭ ᱛᱟᱦᱮᱸ ᱠᱟᱱᱟ ᱠᱤ ᱥᱟᱱᱛᱟᱞ ᱥᱚᱢᱟᱡᱽ ᱨᱮᱱᱟᱜ ᱥᱚᱢᱚᱥᱭᱟ, ᱪᱩᱱᱚᱣᱛᱤ ᱟᱨ ᱚᱱᱟ ᱨᱮᱱᱟᱜ ᱥᱚᱢᱟᱫᱷᱟᱱ᱾ ᱚᱱᱟ ᱫᱩᱲᱩᱵ ᱠᱮ ᱵᱟᱫ ᱰᱷᱮᱨ ᱜᱟᱱ ᱯᱷᱳᱱ ᱦᱮᱡ ᱮᱱᱟ, ᱡᱷᱟᱲᱠᱷᱚᱸᱰ ᱠᱷᱚᱱ, ᱡᱷᱟᱲᱠᱷᱚᱸᱰ ᱠᱷᱚᱱ ᱵᱟᱦᱨᱮ ᱠᱷᱚᱱ ᱦᱚᱸ, ᱩᱲᱤᱥᱥᱟ ᱠᱷᱚᱱ, ᱯᱚᱥᱪᱤᱢ ᱵᱟᱝᱜᱟᱞ ᱠᱷᱚᱱ, ᱡᱷᱟᱲᱠᱷᱚᱸᱰ ᱨᱮᱫᱚ ᱡᱟᱦᱟᱸ ᱛᱤᱱᱟᱹᱜ ᱯᱨᱚᱢᱚᱱᱰᱚᱞ ᱢᱮᱱᱟᱜᱼᱟ ᱜᱚᱴᱟ ᱠᱷᱚᱱ ᱜᱮ᱾ ᱟᱨ ᱚᱱᱟ ᱡᱟᱹᱨᱤᱭᱮ ᱛᱮ ᱵᱚᱦᱚᱛ ᱜᱟᱱ ᱚᱯᱷᱥᱟᱨ, IAS ᱚᱯᱷᱥᱟᱨ, ᱵᱞᱚᱠ ᱞᱮᱵᱮᱞ ᱨᱮᱱ ᱚᱯᱷᱤᱥᱟᱨ, ᱰᱚᱠᱴᱚᱨ, ᱤᱧᱡᱤᱱᱤᱭᱟᱨ, ᱵᱮᱝᱠᱟᱨ, ᱣᱟᱹᱠᱤᱞ, ᱴᱤᱪᱟᱨ, ᱥᱴᱩᱰᱮᱱᱴ, ᱚᱲᱟᱜ ᱨᱮ ᱠᱟᱹᱢᱤ ᱵᱟᱲᱟᱭ ᱠᱚ, ᱪᱟᱦᱮ ᱫᱤᱦᱟᱲᱤ ᱢᱚᱡᱫᱩᱨ ᱠᱚ, ᱡᱚᱛᱚ ᱠᱚᱜᱮ, ᱭᱟ ᱠᱤᱥᱟᱱ᱾ ᱛᱚ ᱤᱱᱟᱹᱜ ᱦᱚᱨᱚᱵᱚᱨᱚ ᱥᱚᱵ ᱦᱚᱲ ᱠᱚ ᱛᱟᱦᱮᱸ ᱠᱟᱱᱟ ᱠᱤ ᱵᱟᱝ ᱥᱚᱝᱜᱚᱴᱷᱚᱱ ᱨᱮᱱᱟᱜ ᱧᱩᱛᱩᱢ ᱪᱮᱫ ᱠᱟᱱᱟ, ᱠᱟᱨᱭᱚ, ᱚᱱᱟ ᱨᱮᱱᱟᱜ ᱨᱩᱯᱨᱮᱠᱷᱟ ᱪᱮᱫ ᱠᱟᱱᱟ, ᱚᱱᱟ ᱨᱮᱱᱟᱜ ᱥᱚᱫᱚᱥᱭᱚᱛᱟ ᱥᱩᱞᱠ ᱪᱮᱫ ᱞᱮᱠᱟ ᱠᱟᱱᱟ, ᱚᱱᱟ ᱨᱮᱱᱟᱜ ᱠᱟᱨᱭᱚᱵᱷᱟᱨ ᱪᱮᱫ ᱞᱮᱠᱟ ᱯᱮ ᱥᱚᱸᱯᱟᱣ ᱮᱫᱟ, ᱟᱨ ᱪᱮᱫ ᱞᱮᱠᱟ ᱱᱚᱣᱟ ᱫᱚ ᱵᱷᱟᱭ ᱡᱷᱟᱲᱠᱷᱚᱸᱰ ᱮ ᱮᱵᱷᱮᱱᱟ ᱭᱟ ᱥᱚᱢᱟᱡᱽ ᱨᱮ ᱪᱮᱫ ᱞᱮᱠᱟᱭ ᱠᱟᱹᱢᱤᱭᱟ, ᱟᱹᱠᱷᱤᱨ ᱢᱟ ᱛᱚ ᱩᱱᱟᱹᱜ ᱢᱮᱱᱟᱜ ᱜᱮ ᱥᱚᱝᱜᱚᱴᱷᱚᱱ᱾ ᱛᱚ ᱚᱱᱟ ᱣᱟᱡᱟ ᱛᱮ ᱟᱞᱮ, ᱟᱹᱰᱤ ᱨᱟᱹᱥᱠᱟᱹ ᱨᱮᱱᱟᱜ ᱠᱟᱛᱷᱟ ᱠᱤ ᱥᱟᱶᱛᱟ ᱨᱮ ᱟᱹᱵᱷᱤ ᱦᱚᱸ ᱰᱷᱮᱨ ᱜᱟᱱ ᱦᱚᱲ ᱢᱮᱱᱟᱜ ᱵᱚᱱᱟ ᱡᱚ ᱵᱚ ᱪᱟᱦᱟᱜ ᱠᱟᱱᱟ ᱠᱤ ᱟᱵᱚ ᱵᱚ ᱮᱵᱷᱮᱱᱚᱜ, ᱟᱵᱚ ᱦᱚᱠ ᱚᱫᱷᱤᱠᱟᱨ ᱞᱟᱹᱜᱤᱫ ᱵᱚ ᱞᱟᱹᱲᱦᱟᱹᱭ, ᱟᱵᱚ ᱵᱚ ᱧᱟᱢ, ᱟᱵᱚ ᱡᱟᱦᱟᱸᱭ ᱟᱹᱭᱩᱨ ᱵᱚᱱ᱾ ᱛᱚ ᱪᱟᱦᱟᱜ ᱠᱟᱱᱟ ᱠᱚ ᱥᱚᱵ ᱜᱮ ᱠᱤ ᱤᱧ ᱦᱚᱸᱧ ᱥᱩᱛᱟᱹᱢ ᱞᱮᱠᱟᱧ ᱛᱚᱞᱚᱜ, ᱞᱮᱠᱤᱱ ᱢᱤᱫ ᱥᱮᱫ ᱠᱷᱩᱱᱴᱤ ᱛᱚ ᱛᱟᱦᱮᱱ ᱪᱟᱹᱦᱤ, ᱡᱟᱦᱟᱸ ᱨᱤᱧ ᱛᱚᱞ ᱯᱟᱨᱚᱢᱚᱜ, ᱞᱤᱯᱴᱟᱹᱜ ᱤᱧ, ᱭᱟ ᱯᱷᱤᱨ ᱞᱟᱦᱟᱧ ᱪᱟᱞᱟᱜ ᱜᱮᱭᱟ, ᱞᱮᱠᱤᱱ ᱟᱹᱭᱩᱨ ᱞᱟᱹᱜᱤᱫ ᱛᱚ ᱠᱚᱭ ᱪᱟᱹᱦᱤ᱾ ᱛᱚ ᱚᱱᱟ ᱣᱟᱡᱟ ᱛᱮᱜᱮ ᱥᱚᱝᱜᱚᱴᱷᱚᱱᱟᱜ ᱧᱩᱛᱩᱢ ᱵᱚ ᱫᱚᱦᱚᱭᱟ, ᱠᱟᱨᱭᱚᱵᱷᱟᱨ ᱪᱮᱫ ᱞᱮᱠᱟ, ᱨᱚᱱᱱᱤᱛᱤ ᱟᱨ ᱨᱩᱯᱨᱮᱠᱷᱟ, ᱱᱚᱣᱟ ᱠᱚ ᱡᱚᱛᱚ ᱟᱨ ᱥᱚᱫᱚᱥᱭᱚᱛᱟ ᱥᱩᱞᱠ, ᱥᱚᱵ ᱱᱚᱣᱟ ᱨᱮᱱᱟᱜ ᱡᱤᱠᱨ ᱦᱩᱭᱩᱜᱼᱟ᱾ ᱟᱨ ᱪᱮᱫ ᱞᱮᱠᱟ ᱜᱚᱴᱟ ᱡᱷᱟᱲᱠᱷᱚᱸᱰ ᱨᱮᱱ ᱥᱟᱶᱛᱟ ᱨᱮᱱ ᱦᱚᱲ ᱞᱟᱹᱜᱤᱫ ᱛᱤᱸᱜᱩ ᱦᱩᱭᱩᱜᱼᱟ, ᱮᱵᱷᱮᱱ ᱠᱚᱣᱟ, ᱱᱚᱣᱟ ᱠᱚ ᱥᱚᱵ ᱨᱮᱱᱟᱜ ᱪᱟᱨᱪᱟ ᱦᱩᱭᱩᱜᱼᱟ 9 ᱯᱷᱟᱨᱣᱟᱨᱤ 2025 ᱜᱷᱟᱱᱴᱟᱵᱟᱲᱤ, ᱞᱩᱜᱩᱵᱩᱨᱩ ᱢᱟᱹᱡᱷᱤ ᱛᱷᱟᱱ ᱨᱮ, ᱫᱤᱱ 12 ᱵᱟᱡᱮ᱾ ᱟᱨ ᱟᱥᱚᱞ ᱯᱮᱲᱟ ᱫᱚ ᱠᱟᱱ ᱛᱟᱵᱚᱱᱟ IAS officer ᱵᱟᱦᱟᱫᱩᱨ ᱥᱚᱨᱮᱱ ᱜᱚᱢᱠᱮ, ᱩᱱᱤ ᱦᱤᱡᱩᱜ ᱠᱟᱱ ᱛᱟᱵᱚᱱᱟ ᱩᱲᱤᱥᱥᱟ ᱠᱷᱚᱱ᱾ ᱨᱤᱥᱮᱱᱴᱞᱤ ᱠᱳᱞᱠᱟᱛᱟ ᱨᱮ ᱩᱱᱤ ᱫᱚ ᱠᱟᱨᱭᱚᱨᱚᱛ ᱢᱮᱱᱟᱭᱟ᱾ ᱛᱚ ᱢᱟ ᱛᱚᱵᱮ, ᱥᱚᱝᱜᱚᱴᱷᱚᱱ ᱨᱮᱱᱟᱜ ᱧᱩᱛᱩᱢ ᱟᱨ ᱪᱮᱫ ᱦᱩᱭᱩᱜ ᱪᱟᱹᱦᱤ? ᱟᱹᱨᱥᱤ ᱟᱦᱞᱟ ᱭᱩᱴᱤᱭᱩᱵ ᱪᱮᱱᱮᱞ ᱨᱮ ᱟᱯᱮ ᱠᱚᱢᱮᱱᱴ ᱨᱮ ᱡᱟᱹᱨᱩᱲ ᱯᱮ ᱮᱢᱟ᱾ ᱟᱨ ᱡᱟᱦᱟᱸ ᱛᱤᱱᱟᱹᱜ ᱵᱚᱭᱦᱟ ᱢᱤᱥᱤ ᱵᱚ ᱦᱮᱡ ᱫᱟᱲᱮᱭᱟᱜᱼᱟ, 15 ᱥᱟᱞ ᱠᱷᱚᱱ ᱪᱮᱛᱟᱱ, ᱥᱚᱵ ᱦᱚᱲ ᱵᱚᱱ ᱦᱤᱡᱩᱜ ᱢᱟ᱾ ᱡᱚᱦᱟᱨ᱾